ᱡᱚᱦᱟᱨ ᱜᱮ ᱜᱟᱛᱮ ᱠᱚ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱤᱧ ᱟᱛᱟᱝ ᱫᱟᱨᱟᱢᱮᱫ ᱯᱮᱭᱟ᱾ ᱛᱚᱵᱮ ᱱᱤᱭᱟᱹ ᱚᱠᱛᱚ ᱨᱮ ᱵᱷᱟᱨᱚᱛ ᱫᱤᱥᱚᱢ ᱨᱮᱱᱟᱜ ᱡᱷᱟᱲᱠᱷᱚᱸᱰ ᱯᱚᱱᱚᱛ ᱨᱮᱱᱟᱜ ᱥᱟᱱᱛᱟᱞ ᱯᱟᱨᱜᱟᱱᱟ ᱮᱨᱤᱭᱟ ᱨᱮ ᱥᱚᱦᱨᱟᱭ ᱯᱚᱨᱚᱵᱽ ᱟᱹᱰᱤ ᱡᱟᱠ ᱡᱚᱢᱚᱠ ᱢᱟᱱᱟᱣᱚᱜ ᱠᱟᱱᱟ᱾ ᱟᱨ ᱠᱟᱹᱡ ᱦᱚᱲ ᱫᱚ ᱠᱚ ᱩᱢ ᱮᱱᱟ, ᱡᱟᱦᱟᱸᱭ ᱠᱚᱣᱟᱜ ᱫᱚ ᱥᱚᱦᱨᱟᱭ ᱥᱟᱹᱨᱫᱤ ᱟᱠᱟᱱᱟ, ᱥᱚᱦᱨᱟᱭ ᱦᱩᱭᱩᱜ ᱠᱟᱱᱟ᱾ ᱟᱨ ᱡᱟᱦᱟᱸᱭ ᱠᱚᱫᱚ 9 ᱡᱟᱱᱩᱣᱟᱨᱤ ᱦᱤᱞᱳᱜ ᱠᱚ ᱩᱢᱩᱜᱼᱟ, 24 ᱯᱩᱥ ᱦᱤᱞᱳᱜ ᱠᱚ ᱩᱢᱩᱜᱼᱟ, 25 ᱯᱩᱥ ᱦᱤᱞᱳᱜ ᱠᱚ ᱩᱢᱩᱜᱼᱟ, ᱚᱱᱠᱟᱜᱮ᱾ ᱛᱚᱵᱮ ᱥᱚᱦᱨᱟᱭ ᱯᱚᱨᱚᱵᱽ ᱥᱟᱱᱛᱟᱞ ᱯᱟᱨᱜᱟᱱᱟ ᱥᱮᱫ ᱪᱮᱫᱟᱜ ᱟᱹᱰᱤ ᱵᱤᱞᱚᱢ ᱛᱮᱠᱚ ᱢᱟᱱᱟᱣᱟ? ᱪᱮᱫᱟᱜ ᱱᱚᱣᱟ ᱡᱟᱱᱩᱣᱟᱨᱤ ᱢᱟᱹᱦᱱᱟᱹ, ᱤᱝᱨᱮᱡᱤ ᱛᱮᱱᱟᱜ ᱡᱟᱱᱩᱣᱟᱨᱤ ᱢᱟᱹᱦᱱᱟᱹ ᱥᱮ ᱵᱟᱝᱞᱟ ᱛᱮᱱᱟᱜ ᱯᱩᱥ ᱪᱟᱸᱫᱳ ᱨᱮᱠᱚ ᱢᱟᱱᱟᱣᱟ? ᱱᱚᱣᱟ ᱵᱟᱵᱚᱫ ᱛᱮᱦᱚᱸ ᱟᱹᱰᱤ ᱢᱟᱨᱟᱝ ᱟᱵᱚᱣᱟᱜ ᱱᱟᱜᱟᱢ ᱢᱮᱱᱟᱜᱼᱟ᱾ ᱛᱚᱵᱮ ᱟᱵᱚ ᱫᱚ ᱛᱮᱦᱮᱧ ᱫᱚ ᱚᱱᱟ ᱵᱟᱵᱚᱫ ᱛᱮᱫᱚ ᱵᱟᱵᱚᱱ ᱜᱟᱞᱢᱟᱨᱟᱣᱟ᱾ ᱟᱵᱚ ᱫᱚ ᱛᱮᱦᱮᱧ ᱵᱚ ᱜᱟᱞᱢᱟᱨᱟᱣᱟ ᱡᱮ ᱱᱚᱣᱟ ᱥᱚᱦᱨᱟᱭ ᱯᱚᱨᱚᱵᱽ ᱫᱚ ᱪᱮᱫᱟᱜ ᱠᱚ ᱢᱟᱱᱟᱣᱟ᱾ ᱛᱚᱵᱮ ᱥᱚᱦᱨᱟᱭ ᱯᱚᱨᱚᱵᱽ ᱪᱮᱫᱟᱜ ᱠᱚ ᱢᱟᱱᱟᱣᱟ, ᱱᱚᱣᱟ ᱵᱟᱵᱚᱫ ᱛᱮ ᱟᱵᱚᱨᱮᱱ ᱱᱟᱦᱟᱜ ᱡᱩᱣᱟᱹᱱ ᱠᱚ ᱟᱹᱰᱤ ᱠᱚᱢ ᱜᱮ ᱵᱟᱰᱟᱭ ᱢᱮᱱᱟᱜ ᱛᱟᱠᱚᱣᱟ, ᱱᱟᱦᱟᱜ ᱜᱤᱫᱽᱨᱟᱹ ᱠᱚᱦᱚᱸ ᱟᱹᱰᱤ ᱠᱚᱢ ᱜᱮ ᱵᱟᱰᱟᱭ ᱢᱮᱱᱟᱜ ᱛᱟᱠᱚᱣᱟ᱾ ᱛᱚᱵᱮ ᱚᱱᱟ ᱤᱭᱟᱹ ᱛᱮᱜᱮ ᱤᱧ ᱢᱚᱱᱮ ᱠᱮᱜᱼᱟ ᱡᱮ ᱤᱧᱟᱹᱜ ᱡᱟᱦᱟᱸ ᱛᱤᱱᱟᱹᱜ ᱵᱟᱰᱟᱭ ᱢᱮᱱᱟᱜᱼᱟ, ᱚᱱᱟ ᱫᱤᱥᱚᱢ ᱦᱚᱲ ᱴᱷᱮᱱ ᱞᱟᱹᱭ ᱞᱟᱹᱠᱛᱤ ᱠᱟᱱᱟ᱾ ᱛᱚᱵᱮ ᱡᱩᱫᱤ ᱱᱚᱣᱟ ᱞᱟᱹᱭ ᱨᱮ ᱡᱩᱫᱤ ᱤᱧ ᱠᱟᱹᱡ ᱤᱧ ᱵᱷᱩᱞ ᱞᱮᱠᱷᱟᱡ, ᱛᱚ ᱟᱯᱮ ᱯᱮ ᱤᱠᱟᱹ ᱠᱟᱹᱧ ᱠᱟᱱᱟ᱾ ᱛᱚᱵᱮ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱡᱟᱦᱟᱸ ᱯᱟᱹᱦᱤᱞ ᱠᱟᱛᱷᱟ ᱡᱟᱦᱟᱸ ᱠᱚ ᱞᱟᱹᱭᱟ ᱡᱮ ᱥᱚᱦᱨᱟᱭ ᱯᱚᱨᱚᱵᱽ ᱪᱮᱫᱟᱜ ᱵᱚᱱ ᱢᱟᱱᱟᱣᱟ, ᱛᱚ ᱯᱟᱹᱦᱤᱞ ᱠᱟᱛᱷᱟ ᱫᱚ ᱱᱚᱣᱟ ᱡᱮ ᱟᱵᱚ ᱥᱟᱱᱛᱟᱲ ᱦᱚᱯᱚᱱ ᱫᱚ ᱦᱟᱸᱥ ᱦᱟᱸᱥᱤᱞ ᱪᱮᱬᱮ ᱵᱤᱞᱤ ᱠᱷᱚᱱ ᱵᱚᱱ ᱡᱟᱱᱟᱢ ᱞᱟᱦᱟ ᱞᱮᱱᱟ᱾ ᱟᱨ ᱦᱟᱸᱥ ᱦᱟᱸᱥᱤᱞ ᱪᱮᱬᱮ ᱵᱤᱞᱤ ᱠᱷᱚᱱ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱚᱱᱚᱢ ᱞᱮᱱᱟ᱾ ᱟᱨ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱦᱟᱸᱥ ᱦᱟᱸᱥᱤᱞ ᱪᱮᱬᱮ ᱵᱤᱞᱤ ᱠᱷᱚᱱ ᱠᱤᱱ ᱡᱚᱱᱚᱢ ᱮᱱᱟ, ᱛᱚᱠᱷᱚᱱ ᱟᱵᱚᱨᱮᱱ ᱡᱟᱦᱟᱸ ᱥᱮᱨᱢᱟᱯᱩᱨᱤ ᱨᱮᱭᱟᱜ ᱵᱚᱸᱜᱟ ᱵᱩᱨᱩ ᱠᱚ ᱛᱟᱦᱮᱸ ᱠᱟᱱ ᱛᱟᱵᱚᱱᱟ, ᱩᱱᱠᱩ ᱠᱚ ᱵᱷᱟᱵᱽᱱᱟᱭᱮᱱᱟ ᱡᱮ ᱱᱩᱠᱤᱱ ᱢᱟᱹᱱᱢᱤ ᱫᱚ ᱪᱮᱫ ᱞᱮᱠᱟ ᱠᱟᱛᱮ, ᱱᱩᱠᱤᱱ ᱜᱤᱫᱽᱨᱟᱹ ᱫᱚ ᱪᱮᱫ ᱞᱮᱠᱟ ᱠᱟᱛᱮ ᱦᱟᱨᱟ ᱠᱤᱱ ᱦᱩᱭᱩᱜᱼᱟ᱾ ᱩᱱ ᱡᱚᱦᱚᱜ ᱦᱟᱸᱰᱮ ᱡᱟᱦᱟᱸ ᱥᱮᱨᱢᱟᱯᱩᱨᱤ ᱨᱮ ᱡᱟᱦᱟᱸᱭ ᱜᱟᱹᱭ ᱟᱨ ᱰᱟᱝᱨᱟ ᱠᱚ ᱛᱟᱦᱮᱸ ᱠᱟᱱᱟ, ᱩᱱᱠᱩ ᱠᱚ ᱢᱮᱛᱟᱜ ᱠᱚᱣᱟ ᱡᱮ ᱟᱯᱮ ᱫᱚ ᱚᱸᱰᱮ ᱠᱷᱚᱱ ᱟᱬᱜᱚ ᱦᱩᱭᱩᱜ ᱛᱟᱯᱮᱭᱟ, ᱫᱷᱟᱹᱨᱛᱤᱯᱩᱨᱤ ᱛᱮ ᱪᱟᱞᱟᱜ ᱦᱩᱭᱩᱜ ᱛᱟᱯᱮᱭᱟ, ᱟᱨ ᱚᱸᱰᱮ ᱥᱮᱱ ᱠᱟᱛᱮ ᱩᱱᱠᱤᱱ ᱛᱚᱣᱟ ᱧᱩ ᱠᱤᱱ ᱦᱩᱭᱩᱜ ᱛᱟᱯᱮᱭᱟ ᱟᱨ ᱩᱱᱠᱤᱱ ᱦᱟᱨᱟ ᱠᱤᱱ ᱦᱩᱭᱩᱜ ᱛᱟᱯᱮᱭᱟ᱾ ᱩᱱ ᱡᱚᱦᱚᱜ ᱩᱱᱠᱩ ᱜᱟᱹᱭ ᱰᱟᱝᱨᱟ ᱠᱚ ᱢᱮᱱ ᱠᱮᱜᱼᱟ ᱡᱮ ᱟᱞᱮ ᱡᱮ ᱱᱚᱰᱮ ᱠᱷᱚᱱᱟᱜ ᱫᱷᱟᱹᱨᱛᱤᱯᱩᱨᱤ ᱛᱮᱞᱮ ᱪᱟᱞᱟᱜᱼᱟ, ᱛᱚ ᱟᱞᱮ ᱫᱚ ᱪᱮᱫ ᱞᱮ ᱧᱟᱢᱟ? ᱟᱞᱮᱭᱟᱜ ᱫᱚ ᱪᱮᱫ ᱯᱚᱨᱦᱚ ᱦᱩᱭᱩᱜᱼᱟ? ᱛᱚᱠᱷᱚᱱ ᱩᱱᱠᱩ ᱠᱚ ᱢᱮᱛᱟᱜ ᱠᱚᱣᱟ ᱡᱮ ᱟᱯᱮ ᱫᱚ ᱡᱚᱠᱷᱚᱱ ᱢᱟᱹᱱᱢᱤ ᱠᱚ ᱵᱟᱹᱰᱚᱜᱼᱟ, ᱩᱱᱨᱮ ᱟᱯᱮ ᱠᱚ ᱫᱮᱵᱟ ᱥᱮᱵᱟ ᱯᱮᱭᱟ, ᱟᱯᱮ ᱠᱚ ᱡᱚᱛᱚᱱ ᱯᱮᱭᱟ, ᱟᱯᱮ ᱠᱚ ᱥᱩᱱᱩᱢ ᱥᱤᱸᱫᱩᱨ ᱟᱯᱮᱭᱟ᱾ ᱩᱱ ᱡᱚᱦᱚᱜ ᱩᱱᱠᱩ ᱠᱚ ᱨᱮᱵᱮᱱ ᱮᱱᱟ ᱟᱨ ᱚᱸᱰᱮ ᱠᱷᱚᱱ ᱛᱚᱲᱮ ᱥᱩᱛᱟᱹᱢ ᱛᱮ ᱩᱱᱠᱩ ᱠᱚ ᱟᱹᱜᱩ ᱞᱮᱫ ᱠᱚᱣᱟ ᱱᱚᱰᱮ ᱫᱷᱟᱹᱨᱛᱤ ᱯᱩᱨᱤ ᱛᱮ᱾ ᱟᱹᱭᱱᱤ ᱜᱟᱹᱭ ᱵᱟᱹᱭᱱᱤ ᱰᱟᱝᱨᱟ ᱠᱚ ᱟᱹᱜᱩ ᱞᱮᱫ ᱠᱤᱱᱟᱹ ᱟᱨ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱥᱮ ᱩᱱᱠᱤᱱ ᱜᱤᱫᱽᱨᱟᱹ ᱛᱚᱣᱟ ᱠᱤᱱ ᱧᱩᱣᱟᱜ ᱠᱤᱱᱟᱹ ᱟᱨ ᱚᱱᱠᱟ ᱠᱟᱛᱮ ᱠᱤᱱ ᱦᱟᱨᱟ ᱠᱮᱫ ᱠᱤᱱᱟᱹ᱾ ᱛᱚᱵᱮ ᱚᱱᱟ ᱠᱷᱟᱹᱛᱤᱨ ᱛᱮ ᱟᱵᱚ ᱥᱚᱦᱨᱟᱭ ᱯᱚᱨᱚᱵᱽ ᱵᱚ ᱢᱟᱱᱟᱣᱟ, ᱪᱮᱫᱟᱜ ᱥᱮ ᱟᱵᱚ ᱫᱚ ᱩᱱᱠᱩᱣᱟᱜ ᱡᱚᱛᱚᱱ ᱛᱮ ᱟᱵᱚ ᱵᱚᱱ ᱦᱟᱨᱟ ᱞᱮᱱᱟ᱾ ᱜᱟᱹᱭ ᱰᱟᱝᱨᱟᱣᱟᱜ ᱡᱚᱛᱚᱱ ᱛᱮ ᱟᱵᱚ ᱵᱚᱱ ᱦᱟᱨᱟ ᱞᱮᱱᱟ, ᱩᱱᱠᱩᱣᱟᱜ ᱛᱚᱣᱟ ᱧᱩ ᱠᱟᱛᱮ ᱵᱚᱱ ᱦᱟᱨᱟ ᱞᱮᱱᱟ᱾ ᱚᱱᱟ ᱥᱟᱶᱛᱮ ᱱᱮᱛᱟᱨ ᱦᱚᱸ ᱟᱵᱚ ᱜᱟᱹᱭ ᱰᱟᱝᱨᱟ ᱴᱷᱮᱱ ᱠᱷᱚᱱ ᱡᱤᱵᱚᱱ ᱵᱟᱧᱪᱟᱜ ᱨᱮᱱᱟᱜ ᱚᱱ ᱫᱷᱚᱱ ᱟᱨᱡᱟᱣ ᱞᱟᱹᱜᱤᱫ ᱛᱮ ᱜᱚᱲᱚ ᱵᱚᱱ ᱧᱟᱢ ᱮᱫᱟ᱾ ᱱᱚᱣᱟ ᱞᱟᱹᱜᱤᱫ ᱛᱮ ᱟᱵᱚ ᱥᱚᱦᱨᱟᱭ ᱯᱚᱨᱚᱵᱽ ᱵᱚᱱ ᱢᱟᱱᱟᱣᱟ᱾ ᱟᱨ ᱫᱚᱥᱟᱨ ᱠᱟᱛᱷᱟ ᱫᱚ ᱱᱚᱣᱟ ᱠᱟᱱᱟ ᱡᱮ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱮᱭᱟᱭ ᱠᱚᱲᱟ ᱮᱭᱟᱭ ᱠᱩᱲᱤ ᱠᱚ ᱦᱩᱭᱮᱱᱟ, ᱟᱨ ᱡᱚᱠᱷᱚᱱ ᱮᱭᱟᱭ ᱠᱩᱲᱤ ᱟᱨ ᱛᱩᱨᱩᱭ ᱠᱚᱲᱟ ᱡᱚᱠᱷᱚᱱ ᱠᱚ ᱥᱟᱨᱮᱡ ᱮᱱᱟ, ᱛᱚᱠᱷᱚᱱ ᱩᱱᱟᱹᱜ ᱠᱚ ᱦᱟᱨᱟᱭᱮᱱᱟ, ᱦᱟᱨᱟ ᱠᱟᱛᱮ ᱢᱤᱫ ᱫᱤᱱ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱠᱟᱛᱷᱟ ᱨᱮᱠᱤᱱ ᱨᱟᱯᱟᱪᱟᱜ ᱮᱱᱟ, ᱡᱷᱚᱜᱽᱲᱟᱭᱮᱱᱟ ᱠᱤᱱ, ᱛᱟᱯᱟᱢᱮᱱᱟ ᱠᱤᱱ᱾ ᱟᱨ ᱩᱱᱨᱮ ᱯᱤᱞᱪᱩ ᱵᱩᱲᱦᱤ ᱫᱚ ᱟᱡᱨᱮᱱ ᱠᱩᱲᱤ ᱥᱩᱲᱠᱩᱡ ᱵᱤᱨ ᱛᱮ ᱤᱫᱤ ᱠᱮᱫ ᱠᱚᱣᱟ ᱟᱨ ᱯᱤᱞᱪᱩ ᱦᱟᱲᱟᱢ ᱫᱚ ᱠᱷᱟᱸᱰᱮᱨᱟᱭ ᱵᱤᱨ ᱛᱮ᱾ ᱟᱫᱚ ᱚᱱᱠᱟᱜᱮ ᱩᱱᱤ ᱦᱚᱸ ᱥᱮᱸᱫᱽᱨᱟᱭ ᱤᱫᱤ ᱠᱚᱣᱟ, ᱱᱩᱭ ᱦᱚᱸ ᱟᱲᱟᱜ ᱥᱟᱠᱟᱢ ᱥᱤᱫ ᱮ ᱤᱫᱤ ᱠᱚᱣᱟ᱾ ᱚᱱᱠᱟ ᱚᱱᱠᱟᱛᱮ ᱢᱤᱫ ᱫᱤᱱ ᱫᱚᱠᱚ ᱧᱟᱯᱟᱢᱮᱱᱟ᱾ ᱧᱟᱯᱟᱢᱮᱱ ᱠᱷᱟᱡ ᱠᱚ, ᱪᱮᱫᱟᱜ ᱥᱮ ᱩᱱᱠᱩ ᱫᱚ ᱟᱹᱱᱟᱹᱲᱤ ᱠᱚ ᱵᱩᱡᱷᱟᱹᱣ ᱠᱮᱜᱼᱟ, ᱟᱹᱱᱟᱹᱲᱤ ᱟᱹᱱᱟᱹᱲᱤ ᱜᱮ᱾ ᱟᱫᱚ ᱵᱚᱭᱦᱟ ᱵᱚᱭᱦᱟ ᱪᱟᱯᱟᱠᱤᱭᱟᱹ ᱵᱟᱲᱮ ᱵᱩᱴᱟᱹ ᱨᱮᱠᱚ ᱵᱟᱯᱞᱟᱭᱮᱱᱟ᱾ ᱟᱫᱚ ᱵᱟᱯᱞᱟᱭᱮᱱ ᱠᱷᱟᱱ ᱠᱚ ᱢᱤᱫᱴᱮᱱ ᱠᱩᱲᱤ ᱫᱚᱭ ᱥᱟᱨᱮᱡ ᱮᱱᱟ, ᱡᱟᱦᱟᱸᱭ ᱢᱟᱨᱟᱝ ᱩᱛᱟᱹᱨ ᱠᱩᱲᱤ ᱛᱟᱦᱮᱸ ᱠᱟᱱᱟ, ᱩᱱᱤ ᱫᱚᱭ ᱥᱟᱨᱮᱡ ᱮᱱᱟ᱾ ᱥᱟᱨᱮᱡ ᱮᱱ ᱠᱷᱟᱡ ᱩᱱᱤ ᱫᱚ ᱨᱟᱨᱟᱜ ᱮ ᱫᱷᱩᱨᱟᱹᱣ ᱮᱱᱟ ᱡᱮ, "ᱟᱯᱮ ᱫᱚ ᱡᱚᱛᱚ ᱦᱚᱲ ᱯᱮ ᱡᱩᱨᱤᱯᱟᱹᱨᱤᱭᱮᱱᱟ, ᱡᱩᱨᱤᱭᱮᱱᱟ, ᱤᱧ ᱫᱚᱧ ᱮᱥᱠᱟᱨ ᱮᱱᱟ᱾" ᱩᱱᱨᱮ ᱩᱱᱠᱩ ᱡᱚᱛᱚ ᱦᱚᱲ ᱛᱮᱠᱚ ᱢᱮᱛᱟ ᱫᱮᱭᱟ ᱡᱮ, "ᱟᱞᱚᱢ ᱵᱷᱟᱵᱽᱱᱟᱜᱼᱟ, ᱟᱢ ᱫᱚ ᱡᱚᱛᱚ ᱦᱚᱲ ᱞᱮ ᱱᱮᱣᱛᱟ ᱢᱮᱭᱟ, ᱡᱚᱛᱚ ᱦᱚᱲ ᱯᱚᱨᱚᱵᱽ ᱨᱮ ᱞᱮ ᱱᱮᱣᱛᱟ ᱢᱮᱭᱟ ᱟᱨ ᱡᱚᱛᱚ ᱦᱚᱲ ᱜᱮ ᱟᱞᱮ ᱞᱮ ᱢᱟᱱᱚᱛ ᱢᱮᱭᱟ ᱟᱢ ᱫᱚ᱾" ᱛᱚᱵᱮ ᱩᱱ ᱠᱷᱚᱱ ᱜᱮ ᱩᱱᱠᱩ ᱫᱚ ᱩᱱᱤ ᱢᱟᱨᱟᱝ ᱫᱟᱹᱭ ᱫᱚᱠᱚ ᱱᱮᱣᱛᱟᱭᱮᱫᱮ ᱠᱟᱱ ᱛᱟᱦᱮᱸᱫ ᱟᱨ ᱩᱱᱤ ᱧᱩᱛᱩᱢ ᱛᱮ ᱯᱚᱨᱚᱵᱽ ᱠᱚ ᱢᱟᱱᱟᱣᱮᱫ ᱛᱟᱦᱮᱱᱟ᱾ ᱟᱨ ᱚᱱᱟ ᱯᱚᱨᱚᱵᱽ ᱜᱮ ᱱᱤᱛ ᱦᱚᱸ ᱟᱵᱚ ᱵᱚᱱ ᱢᱟᱱᱟᱣ ᱮᱫᱟ᱾ ᱟᱨ ᱚᱱᱟ ᱤᱭᱟᱹᱛᱮ ᱢᱟᱨᱟᱝ ᱫᱟᱹᱭ ᱟᱨ ᱥᱮ ᱫᱟᱹᱭ ᱛᱟᱠᱚ ᱥᱮ ᱵᱤᱴᱤ ᱛᱟᱠᱚ ᱟᱵᱚ ᱥᱚᱦᱨᱟᱭ ᱯᱚᱨᱚᱵᱽ ᱨᱮᱵᱚ ᱱᱮᱣᱛᱟᱭᱮᱫ ᱠᱚᱣᱟ᱾ ᱛᱚᱵᱮ ᱱᱚᱜᱼᱚ ᱱᱤᱭᱟᱹ ᱞᱮᱠᱟ ᱛᱮᱦᱚᱸ ᱟᱵᱚ ᱱᱚᱣᱟ ᱠᱟᱨᱚᱱ ᱛᱮᱦᱚᱸ ᱟᱵᱚ ᱥᱚᱦᱨᱟᱭ ᱯᱚᱨᱚᱵᱽ ᱵᱚ ᱢᱟᱱᱟᱣ ᱮᱫᱟ᱾ ᱟᱨ ᱛᱮᱥᱟᱨ ᱠᱟᱨᱚᱱ ᱥᱮ ᱛᱮᱥᱟᱨ ᱠᱟᱛᱷᱟ ᱫᱚ ᱱᱚᱣᱟ ᱡᱮ ᱟᱹᱰᱤ ᱥᱮᱫᱟᱭ ᱨᱮ ᱢᱤᱫᱴᱮᱱ ᱫᱮᱥᱟᱯᱟᱹᱛᱤ ᱧᱩᱛᱩᱢᱟᱱ ᱨᱟᱡᱟᱭ ᱛᱟᱦᱮᱸ ᱠᱟᱱᱟ᱾ ᱟᱨ ᱩᱱᱤ ᱫᱮᱥᱟᱯᱟᱹᱛᱤ ᱧᱩᱛᱩᱢᱟᱱ ᱨᱟᱡᱟ ᱨᱮᱱ ᱢᱤᱫᱴᱮᱱ ᱨᱟᱹᱱᱤ ᱛᱟᱦᱮᱸ ᱠᱟᱱᱟ, ᱟᱨ ᱩᱱᱤ ᱨᱟᱹᱱᱤ ᱫᱚ ᱢᱤᱫᱴᱮᱱ ᱵᱚᱸᱜᱟ ᱠᱚᱲᱟ ᱥᱟᱞᱟᱜ ᱫᱩᱯᱞᱟᱹᱲ ᱥᱟᱹᱜᱟᱹᱭ ᱥᱮ ᱜᱟᱛᱮ ᱥᱟᱹᱜᱟᱹᱭ ᱛᱟᱦᱮᱸ ᱠᱟᱱ ᱛᱟᱭᱟ᱾ ᱟᱨ ᱩᱱᱤ ᱵᱚᱸᱜᱟ ᱠᱚᱲᱟ ᱫᱚ ᱩᱱᱤ ᱨᱟᱹᱱᱤ ᱨᱟᱡᱟᱜ ᱵᱤᱨ ᱨᱮᱜᱮ ᱚᱱᱛᱮ ᱨᱮ ᱩᱠᱩ ᱫᱚᱦᱚ ᱟᱠᱟᱫᱮ ᱛᱟᱦᱮᱱᱟ᱾ ᱛᱚᱵᱮ ᱨᱟᱡᱟ ᱫᱚ ᱟᱹᱰᱤ ᱡᱟᱹᱥᱛᱤ ᱥᱤᱠᱟᱹᱨ ᱞᱟᱹᱜᱤᱫ ᱮ ᱪᱟᱞᱟᱜ ᱠᱟᱱ ᱛᱟᱦᱮᱱᱟ, ᱥᱮᱸᱫᱽᱨᱟ ᱞᱟᱹᱜᱤᱫ ᱮ ᱪᱟᱞᱟᱜ ᱠᱟᱱ ᱛᱟᱦᱮᱱᱟ᱾ ᱩᱱ ᱡᱚᱦᱚᱜ ᱨᱟᱹᱱᱤ ᱨᱟᱡᱟᱭ ᱢᱮᱛᱟᱫᱮ ᱛᱟᱦᱮᱸᱫ ᱡᱮ, "ᱡᱚᱛᱚ ᱵᱤᱨ ᱥᱮᱸᱫᱽᱨᱟᱭ ᱢᱮ, ᱢᱮᱱᱠᱷᱟᱱ ᱫᱟᱹᱠᱷᱤᱱ ᱱᱟᱠᱷᱟ ᱵᱤᱨ ᱫᱚ ᱟᱞᱚᱢ ᱪᱟᱞᱟᱜᱼᱟ᱾" ᱩᱱᱨᱮ ᱨᱟᱡᱟ ᱡᱚᱛᱚ ᱵᱤᱨ ᱮ ᱥᱮᱸᱫᱽᱨᱟᱭᱮᱫ ᱛᱟᱦᱮᱱᱟ, ᱢᱮᱱᱠᱷᱟᱱ ᱫᱟᱹᱠᱷᱤᱱ ᱱᱟᱠᱷᱟ ᱵᱤᱨ ᱫᱚ ᱵᱟᱭ ᱪᱟᱞᱟᱜ ᱠᱟᱱ ᱛᱟᱦᱮᱱᱟ᱾ ᱟᱫᱚ ᱢᱤᱫ ᱫᱤᱱ ᱫᱚ ᱡᱚᱠᱷᱚᱱ ᱥᱟᱱᱟᱢ ᱵᱤᱨ ᱠᱚ ᱥᱮᱸᱫᱽᱨᱟ ᱠᱮᱜᱼᱟ, ᱪᱤᱞᱤ ᱡᱤᱞ ᱜᱮ ᱵᱟᱠᱚ ᱧᱟᱢ ᱞᱮᱫ ᱠᱚᱣᱟ, ᱩᱱᱨᱮ ᱨᱟᱡᱟ ᱫᱚ ᱩᱱᱤᱭᱟᱜ ᱠᱟᱛᱷᱟ ᱫᱚ ᱵᱟᱭ ᱢᱟᱱᱟᱣ ᱞᱮᱫᱟ᱾ ᱨᱟᱹᱱᱤᱭᱟᱜ ᱡᱟᱦᱟᱸ ᱠᱟᱛᱷᱟ ᱛᱟᱦᱮᱸ ᱠᱟᱱ ᱛᱟᱭᱟ, ᱚᱱᱟ ᱵᱟᱝ ᱵᱟᱛᱟᱣ ᱠᱟᱛᱮ ᱚᱱᱟ ᱫᱟᱹᱠᱷᱤᱱ ᱱᱟᱠᱷᱟ ᱵᱤᱨ ᱦᱚᱸ ᱪᱟᱞᱟᱣ ᱮᱱᱟ᱾ ᱟᱨ ᱡᱚᱠᱷᱚᱱ ᱫᱟᱹᱠᱷᱤᱱ ᱱᱟᱠᱷᱟ ᱵᱤᱨ ᱮ ᱪᱟᱞᱟᱣ ᱮᱱᱟ, ᱛᱚ ᱩᱱᱤ ᱵᱚᱸᱜᱟ ᱠᱚᱲᱟ ᱢᱤᱫᱴᱮᱱ ᱠᱟᱹᱨᱤ ᱱᱟᱜᱤᱱ ᱵᱤᱧ ᱨᱩᱯ ᱛᱮ ᱩᱰᱩᱠ ᱮᱱᱟ ᱟᱨ ᱨᱟᱡᱟᱭ ᱥᱚᱜᱟᱜ ᱤᱫᱤ ᱠᱟᱱ ᱛᱟᱦᱮᱱᱟ᱾ ᱡᱚᱠᱷᱚᱱ ᱨᱟᱡᱟᱭ ᱥᱚᱜᱟᱜ ᱤᱫᱤ ᱠᱟᱱ ᱛᱟᱦᱮᱸᱫ, ᱛᱚ ᱨᱟᱡᱟ ᱫᱚ ᱩᱱᱤ ᱠᱟᱹᱨᱤ ᱱᱟᱜᱤᱱ ᱵᱤᱧ ᱮ ᱛᱩᱧ ᱞᱮᱫᱮᱭᱟ ᱟᱨ ᱛᱩᱧ ᱜᱚᱡ ᱞᱮᱫᱮᱭᱟ᱾ ᱟᱫᱚ ᱥᱮᱸᱫᱽᱨᱟ ᱨᱮᱱᱟᱜ ᱡᱟᱦᱟᱸ ᱱᱤᱭᱚᱢ ᱠᱟᱱᱟ, ᱚᱱᱟ ᱱᱤᱭᱚᱢ ᱞᱮᱠᱟᱛᱮ ᱡᱟᱦᱟᱸᱭ ᱡᱤᱞ ᱥᱮ ᱡᱟᱦᱟᱸᱭ ᱡᱟᱱᱣᱟᱨ ᱡᱚᱢ ᱵᱟᱝ ᱜᱟᱱᱚᱜᱼᱟ, ᱩᱱᱠᱩ ᱫᱚ ᱥᱟᱨᱟ ᱵᱮᱱᱟᱣ ᱠᱟᱛᱮ ᱠᱚ ᱨᱟᱯᱟᱜ ᱠᱚᱣᱟ᱾ ᱟᱫᱚ ᱥᱟᱨᱟ ᱵᱮᱱᱟᱣ ᱠᱟᱛᱮ ᱩᱱᱤ ᱫᱚᱠᱚ ᱨᱟᱯᱟᱜ ᱠᱮᱫᱮᱭᱟ᱾ ᱨᱟᱯᱟᱜ ᱠᱮᱫᱮ ᱠᱷᱟᱱ ᱠᱚ, ᱜᱚᱡ ᱮ ᱠᱷᱟᱱᱮ, ᱚᱱᱟ ᱠᱷᱚᱵᱚᱨ ᱟᱸᱡᱚᱢ ᱠᱟᱛᱮ ᱩᱱᱤ ᱨᱟᱹᱱᱤ ᱫᱚ ᱫᱚᱢᱮᱭ ᱫᱩᱠ ᱮᱱᱟ᱾ ᱟᱨ ᱩᱱᱤ ᱫᱚᱭ ᱢᱚᱱᱮ ᱠᱮᱜᱼᱟ ᱡᱮ ᱨᱟᱡᱟ ᱴᱷᱮᱱ ᱠᱷᱚᱱ ᱱᱚᱣᱟ ᱨᱮᱱᱟᱜ ᱦᱟᱞᱟ ᱫᱚᱧ ᱦᱟᱛᱟᱣ ᱜᱮᱭᱟ, ᱱᱚᱣᱟ ᱨᱮᱱᱟᱜ ᱵᱚᱫᱞᱟ ᱫᱚᱧ ᱦᱟᱛᱟᱣ ᱜᱮᱭᱟ᱾ ᱟᱨ ᱩᱱᱤ ᱚᱸᱰᱮᱭ ᱪᱟᱞᱟᱣ ᱮᱱᱟ ᱡᱟᱦᱟᱸ ᱨᱮᱠᱚ ᱨᱟᱯᱟᱜ ᱞᱮᱫᱮᱭᱟ, ᱟᱨ ᱚᱸᱰᱮ ᱠᱷᱚᱱᱟᱜ ᱚᱱᱟ ᱠᱟᱹᱨᱤ ᱱᱟᱹᱜᱤᱱᱟᱜ ᱥᱮ ᱩᱱᱤ ᱵᱚᱸᱜᱟ ᱠᱚᱲᱟᱣᱟᱜ ᱡᱟᱦᱟᱸ ᱡᱟᱝ ᱵᱟᱦᱟ ᱛᱟᱦᱮᱸ ᱠᱟᱱ ᱛᱟᱭᱟ, ᱚᱱᱟᱭ ᱟᱹᱜᱩ ᱠᱮᱫᱟ᱾ ᱟᱨ ᱟᱹᱜᱩ ᱠᱟᱛᱮ ᱟᱠᱚᱣᱟᱜ ᱨᱟᱡᱟᱣᱟᱜ ᱡᱟᱦᱟᱸ ᱵᱟᱜᱟᱱ ᱛᱟᱦᱮᱸ ᱠᱟᱱᱟ, ᱵᱟᱦᱟ ᱵᱟᱜᱟᱱ, ᱚᱸᱰᱮᱭ ᱛᱚᱯᱟ ᱠᱟᱫᱟ᱾ ᱟᱫᱚ ᱟᱹᱰᱤ ᱫᱤᱱ ᱵᱟᱫ ᱚᱸᱰᱮ ᱡᱟᱦᱟᱸ ᱴᱷᱮᱡ ᱛᱚᱯᱟ ᱞᱮᱫ, ᱚᱸᱰᱮ ᱠᱷᱚᱱ ᱢᱤᱫ ᱡᱚᱲᱟ ᱫᱟᱨᱮ ᱡᱟᱱᱟᱢ ᱮᱱᱟ᱾ ᱟᱫᱚ ᱚᱱᱟ ᱫᱟᱨᱮ ᱡᱟᱱᱟᱢᱮᱱ ᱠᱷᱟᱱ ᱛᱟᱭᱚᱢ ᱛᱮ ᱚᱱᱟᱨᱮ ᱵᱟᱦᱟᱭᱮᱱᱟ᱾ ᱟᱫᱚ ᱢᱤᱫ ᱫᱤᱱ ᱦᱤᱞᱳᱜ ᱫᱚ ᱨᱟᱡᱟ ᱟᱨ ᱨᱟᱹᱱᱤ ᱚᱱᱟ ᱵᱟᱜᱟᱱ ᱨᱮᱠᱤᱱ ᱫᱟᱬᱟ ᱵᱟᱲᱟᱭ ᱠᱟᱱ ᱛᱟᱦᱮᱸᱫ᱾ ᱟᱫᱚ ᱠᱟᱛᱷᱟ ᱠᱟᱛᱷᱟ ᱛᱮᱠᱤᱱ ᱨᱟᱯᱟᱪᱟᱜᱚᱜ ᱠᱟᱱ ᱛᱟᱦᱮᱱᱟ ᱟᱨ ᱠᱤᱱ ᱠᱷᱟᱹᱯᱟᱹᱨᱤᱭᱮᱱᱟ᱾ ᱩᱱ ᱡᱚᱦᱚᱜ ᱩᱱᱤ ᱨᱟᱹᱱᱤᱭ ᱢᱮᱱ ᱠᱮᱜᱼᱟ ᱡᱮ, "ᱟᱢ ᱱᱚᱣᱟ ᱵᱟᱜᱟᱱ ᱨᱮᱱᱟᱜ ᱥᱟᱱᱟᱢ ᱫᱟᱨᱮ ᱨᱮᱱᱟᱜ ᱵᱟᱦᱟ ᱨᱮᱱᱟᱜ ᱧᱩᱛᱩᱢᱮᱢ ᱧᱩᱢ ᱫᱟᱲᱮᱭᱟᱜᱼᱟ?" ᱨᱟᱡᱟᱭ ᱢᱮᱛᱟᱫᱮᱭᱟ᱾ ᱛᱚ ᱨᱟᱡᱟᱭ ᱢᱮᱱ ᱠᱮᱜᱼᱟ, "ᱦᱮᱸ, ᱥᱟᱱᱟᱢ ᱫᱟᱨᱮ ᱨᱮᱱᱟᱜ ᱥᱮ ᱥᱟᱱᱟᱢ ᱵᱟᱦᱟ ᱨᱮᱱᱟᱜ ᱧᱩᱛᱩᱢᱤᱧ ᱞᱟᱹᱭ ᱫᱟᱲᱮᱭᱟᱜᱼᱟ᱾ ᱛᱚᱵᱮ ᱩᱱᱨᱮ ᱢᱮᱛᱟᱭ ᱠᱟᱱᱟ, ᱡᱩᱫᱤ ᱵᱟᱢ ᱞᱟᱹᱭ ᱫᱟᱲᱮᱭᱟᱜᱼᱟ, ᱛᱚᱵᱮ ᱟᱢ ᱞᱮ ᱜᱚᱡ ᱢᱮᱭᱟ, ᱟᱨ ᱡᱩᱫᱤᱢ ᱞᱟᱹᱭ ᱫᱟᱲᱮᱭᱟᱫᱟ, ᱛᱚᱵᱮ ᱤᱧ ᱜᱚᱡᱤᱧ ᱢᱮ᱾ ᱛᱚᱵᱮ ᱩᱱᱨᱮ ᱨᱟᱡᱟ ᱥᱟᱱᱟᱢ ᱫᱟᱨᱮ ᱨᱮᱱᱟᱜ ᱥᱮ ᱥᱟᱱᱟᱢ ᱵᱟᱦᱟ ᱨᱮᱱᱟᱜ ᱧᱩᱛᱩᱢᱮ ᱧᱩᱢ ᱮᱫᱟ, ᱟᱨ ᱡᱮᱢᱚᱱ ᱜᱮ ᱧᱩᱢ ᱤᱫᱤᱭᱮᱫᱟ, ᱚᱱᱟ ᱫᱟᱨᱮ ᱨᱮᱱᱟᱜ ᱵᱟᱦᱟ ᱫᱚ ᱢᱚᱥᱚᱫ ᱤᱫᱤᱜ ᱠᱟᱱᱟ᱾ ᱢᱮᱱᱠᱷᱟᱱ ᱚᱱᱟ ᱫᱟᱨᱮ ᱨᱮᱱᱟᱜ ᱧᱩᱛᱩᱢ ᱫᱚ ᱵᱟᱭ ᱞᱟᱹᱭ ᱫᱟᱲᱮᱭᱟᱫᱟ᱾ ᱛᱚᱵᱮ ᱡᱟᱦᱟᱸ ᱟᱹᱠᱤᱱᱟᱜ ᱡᱟᱦᱟᱸ ᱦᱟᱨᱟᱵᱟᱹᱫᱤ ᱛᱟᱦᱮᱸ ᱠᱟᱱᱟ, ᱚᱱᱟᱨᱮ ᱨᱟᱡᱟᱭ ᱦᱟᱨᱟ ᱦᱚᱪᱚᱭᱮᱱᱟ᱾ ᱦᱟᱨᱟ ᱦᱚᱪᱚᱭᱮᱱ ᱠᱷᱟᱱ ᱨᱟᱡᱟ ᱜᱚᱡ ᱨᱮᱱᱟᱜ ᱠᱟᱛᱷᱟ ᱛᱚᱵᱮ ᱦᱩᱭᱮᱱᱟ᱾ ᱛᱚᱵᱮ ᱨᱟᱹᱱᱤ ᱩᱱᱤ ᱨᱟᱡᱟᱭ ᱢᱮᱛᱟ ᱫᱮᱭᱟ ᱡᱮ, ᱟᱢ ᱜᱩᱡᱩᱜ ᱢᱟᱲᱟᱝ ᱨᱮ ᱪᱮᱫ ᱤᱪᱪᱷᱟᱹ ᱢᱮᱱᱟᱜ ᱛᱟᱢᱟ, ᱪᱮᱫ ᱮᱢ ᱠᱷᱚᱡᱽ ᱠᱟᱱᱟ, ᱪᱮᱫ ᱟᱢᱟᱜ ᱟᱥ ᱯᱩᱨᱟᱹᱣ ᱥᱟᱱᱟᱭᱮᱫ ᱢᱮᱭᱟ? ᱩᱱᱨᱮ ᱩᱱᱤ ᱨᱟᱡᱟᱭ ᱢᱮᱱ ᱠᱮᱜᱼᱟ, ᱤᱧ ᱫᱚ ᱤᱧ ᱫᱟᱹᱭ ᱥᱟᱞᱟᱜ ᱧᱟᱯᱟᱢᱚᱜ ᱥᱟᱱᱟᱭᱤᱧ ᱠᱟᱱᱟ, ᱡᱟᱦᱟᱸᱭ ᱫᱚ ᱟᱹᱰᱤ ᱥᱟᱺᱜᱤᱧ ᱨᱮᱞᱮ ᱜᱚᱝ ᱟᱠᱟᱫᱮᱭᱟ᱾ ᱩᱱᱨᱮ ᱟᱡ ᱫᱟᱹᱭ ᱠᱚ ᱠᱷᱚᱵᱚᱨ ᱟᱫᱮᱭᱟ᱾ ᱟᱫᱚ ᱟᱡ ᱫᱟᱹᱭ ᱫᱚ ᱩᱱᱟᱹᱜ ᱥᱟᱺᱜᱤᱧ ᱨᱟᱥᱛᱟ ᱨᱮ, ᱩᱱᱟᱹᱜ ᱥᱟᱺᱜᱤᱧ ᱰᱟᱦᱟᱨ ᱨᱮ ᱦᱤᱡᱩᱜ ᱠᱟᱱ ᱛᱟᱦᱮᱱᱟ᱾ ᱛᱚ ᱦᱤᱡᱩᱜ ᱦᱤᱡᱩᱜ ᱛᱮ ᱟᱹᱭᱩᱵ ᱮᱱᱟ, ᱟᱨ ᱩᱱᱤ ᱥᱟᱶᱛᱮ ᱟᱡᱨᱮᱱ ᱜᱤᱫᱽᱨᱟᱹ ᱦᱚᱸᱠᱚ ᱛᱟᱦᱮᱸ ᱠᱟᱱᱟ᱾ ᱛᱚᱵᱮ ᱟᱹᱭᱩᱵ ᱮᱱ ᱠᱷᱟᱱ ᱢᱤᱫᱴᱮᱱ ᱮᱫᱮᱞ ᱫᱟᱨᱮ ᱵᱩᱴᱟᱹᱨᱮ ᱩᱱᱤ ᱡᱤᱨᱟᱹᱣ ᱮᱱᱟ, ᱡᱮ ᱚᱸᱰᱮ ᱜᱮ ᱟᱹᱭᱩᱵ ᱮ ᱵᱤᱛᱟᱹᱣᱟ, ᱚᱸᱰᱮ ᱜᱮ, ᱟᱨ ᱥᱮᱛᱟᱜ ᱫᱚ ᱟᱨᱦᱚᱸ ᱨᱟᱡᱟ ᱴᱷᱮᱱᱮ ᱦᱤᱡᱩᱜᱼᱟ, ᱟᱡ ᱵᱚᱭᱦᱟ ᱠᱚᱲᱟ ᱴᱷᱮᱱᱮ ᱦᱤᱡᱩᱜᱼᱟ᱾ ᱛᱚᱵᱮ ᱩᱱᱤ ᱫᱚ ᱫᱩᱫᱽᱲᱩᱢ ᱫᱚ ᱵᱟᱝ ᱫᱩᱫᱽᱲᱩᱢ ᱫᱮ ᱠᱟᱱᱟ, ᱪᱮᱫᱟᱜ ᱥᱮ ᱟᱡ ᱵᱚᱭᱦᱟ ᱠᱚᱲᱟᱣᱟᱜ ᱡᱟᱞᱟ, ᱟᱡ ᱵᱚᱭᱦᱟ ᱠᱚᱲᱟᱣᱟᱜ ᱪᱤᱱᱛᱟᱹ ᱛᱮ ᱵᱟᱝ ᱫᱩᱫᱽᱲᱩᱢ ᱫᱮ ᱠᱟᱱᱟ᱾ ᱛᱚᱵᱮ ᱩᱱᱤ ᱫᱚᱭ ᱵᱮᱸᱜᱮᱫ ᱟᱠᱟᱫ ᱛᱟᱦᱮᱱ ᱜᱮᱭᱟ᱾ ᱩᱱᱨᱮ ᱚᱱᱟ ᱮᱫᱮᱞ ᱫᱟᱨᱮ ᱪᱚᱴ ᱨᱮ ᱜᱤᱫᱤ ᱠᱚ ᱛᱩᱠᱟᱹᱣ ᱟᱠᱟᱫ ᱛᱟᱦᱮᱱᱟ ᱟᱨ ᱩᱱᱠᱩ ᱠᱚ ᱦᱚᱯᱚᱱ ᱟᱠᱟᱱ ᱛᱟᱦᱮᱱᱟ᱾ ᱟᱫᱚ ᱩᱱᱠᱩ ᱦᱚᱯᱚᱱ ᱫᱚ ᱫᱚᱢᱮ ᱠᱚ ᱨᱟᱜ ᱮᱜᱼᱟ, ᱫᱚᱢᱮ ᱠᱚ ᱨᱟᱜ ᱮᱜᱼᱟ᱾ ᱟᱫᱚ ᱠᱚ ᱨᱟᱜ ᱮᱫ ᱠᱷᱟᱱ ᱩᱱᱤ ᱜᱤᱫᱤ ᱮᱸᱜᱟ ᱫᱚᱭ ᱢᱮᱛᱟ ᱠᱚ ᱠᱟᱱᱟ, "ᱵᱟᱹᱵᱩ ᱥᱮ ᱵᱤᱴᱤ, ᱟᱞᱚᱯᱮ ᱨᱟᱜᱟ, ᱜᱟᱯᱟ ᱫᱚ ᱱᱟᱦᱟᱜ ᱡᱤᱞᱤᱧ ᱟᱹᱜᱩᱣᱟᱯᱮᱭᱟ, ᱫᱮᱥᱟᱯᱟᱹᱛᱤ ᱨᱟᱡᱟ ᱠᱚ ᱜᱚᱡᱮᱭᱟ᱾" ᱩᱱᱨᱮ ᱩᱱᱠᱩ ᱜᱤᱫᱤ ᱦᱚᱯᱚᱱ ᱠᱚ ᱠᱩᱞᱤ ᱠᱮᱫᱟ ᱡᱮ, "ᱪᱮᱫᱟᱜ ᱠᱚ ᱜᱚᱡᱮᱭᱟ?" ᱩᱱᱨᱮ ᱢᱮᱛᱟ ᱠᱚ ᱠᱟᱱᱟ ᱡᱮ, ᱫᱮᱥᱟᱯᱟᱹᱛᱤ ᱨᱟᱡᱟ ᱫᱚ ᱨᱟᱹᱱᱤ ᱥᱟᱞᱟᱜ ᱦᱟᱨᱟᱵᱟᱹᱫᱤ ᱛᱮ ᱥᱮ ᱛᱚᱨᱠ ᱵᱤᱛᱚᱨᱠ ᱛᱮ ᱥᱮ ᱠᱟᱛᱷᱟ ᱛᱮ ᱦᱟᱨᱟ ᱦᱚᱪᱚ ᱟᱠᱟᱱᱟ᱾ ᱟᱨ ᱚᱱᱟ ᱡᱟᱦᱟᱸ ᱵᱟᱦᱟ ᱢᱤᱫᱴᱮᱱ ᱢᱮᱱᱟᱜᱼᱟ, ᱚᱱᱟ ᱵᱟᱦᱟ ᱨᱮᱱᱟᱜ ᱧᱩᱛᱩᱢ ᱵᱟᱭ ᱞᱟᱹᱭ ᱫᱟᱲᱮ ᱠᱟᱫᱟ, ᱚᱱᱟ ᱛᱮᱠᱚ ᱜᱚᱡᱮᱭᱟ᱾ ᱛᱚᱠᱷᱚᱱ ᱩᱱ ᱜᱷᱟᱹᱲᱤᱡ ᱩᱱᱠᱩ ᱜᱤᱫᱽᱨᱟᱹ ᱟᱡ ᱜᱚ ᱠᱚ ᱠᱩᱞᱤ ᱠᱮᱫᱮᱭᱟ ᱡᱮ, "ᱚᱱᱟ ᱵᱟᱦᱟ ᱫᱟᱨᱮ ᱨᱮᱱᱟᱜ ᱧᱩᱛᱩᱢ ᱫᱚ ᱪᱮᱫ? ᱚᱱᱟ ᱵᱟᱦᱟ ᱨᱮᱱᱟᱜ ᱧᱩᱛᱩᱢ ᱫᱚ ᱪᱮᱫ?" ᱩᱱᱨᱮ ᱩᱱᱤ ᱜᱤᱫᱤ ᱮᱸᱜᱟᱭ ᱞᱟᱹᱭ ᱠᱮᱫᱟ ᱡᱮ, "ᱚᱱᱟ ᱫᱚ ᱠᱟᱹᱨᱤ ᱱᱟᱜᱤᱱ ᱵᱟᱦᱟ᱾" ᱛᱚᱵᱮ ᱱᱚᱣᱟ ᱠᱟᱛᱷᱟ ᱩᱱᱤ ᱞᱟᱛᱟᱨ ᱨᱮ ᱨᱟᱡᱟ ᱨᱮᱱ ᱫᱟᱹᱭ ᱛᱮᱫ ᱡᱟᱦᱟᱸᱭ ᱢᱮᱱᱟᱭ, ᱩᱱᱤ ᱟᱸᱡᱚᱢ ᱠᱟᱛᱮ ᱟᱹᱰᱤ ᱨᱟᱹᱥᱠᱟᱹᱭᱮᱱᱟ᱾ ᱟᱨ ᱩᱱ ᱜᱷᱟᱹᱲᱤᱡ ᱜᱮ, ᱴᱟᱴᱠᱟ ᱩᱱ ᱜᱷᱟᱹᱲᱤᱡ ᱜᱮ ᱚᱸᱰᱮ ᱠᱷᱚᱱᱟᱜ ᱟᱡᱨᱮᱱ ᱜᱤᱫᱽᱨᱟᱹ ᱠᱚ ᱵᱮᱨᱮᱫ ᱠᱟᱛᱮ, ᱦᱚᱵᱚᱨ ᱠᱟᱛᱮ ᱩᱱᱤ ᱦᱤᱡᱩᱜ ᱮ ᱫᱷᱩᱨᱟᱹᱣ ᱮᱱᱟ᱾ ᱟᱨ ᱥᱮᱛᱟᱜ ᱵᱮᱨ ᱟᱹᱣᱨᱤ ᱨᱟᱠᱟᱵᱚᱜ ᱛᱮᱜᱮ ᱩᱱᱤ ᱫᱚ ᱨᱟᱡᱟ ᱚᱲᱟᱜ ᱮ ᱥᱮᱴᱮᱨ ᱮᱱᱟ, ᱟᱡ ᱵᱚᱠᱚᱛ ᱠᱚᱲᱟᱣᱟᱜ ᱚᱲᱟᱜ ᱮ ᱥᱮᱴᱮᱨ ᱮᱱᱟ᱾ ᱟᱨ ᱡᱚᱠᱷᱚᱱ ᱩᱱᱠᱩ ᱵᱩᱜᱤ ᱡᱩᱫᱟᱹ ᱠᱚ ᱠᱩᱞᱤᱭᱮᱱᱟ, ᱠᱩᱞᱤ ᱛᱟᱭᱚᱢ ᱜᱮ ᱚᱱᱟ ᱥᱟᱱᱟᱢ ᱠᱟᱛᱷᱟᱭ ᱞᱟᱹᱭ ᱟᱫᱮᱭᱟ ᱟᱨ ᱚᱱᱟ ᱵᱟᱦᱟ ᱨᱮᱱᱟᱜ ᱧᱩᱛᱩᱢ ᱦᱚᱸᱭ ᱞᱟᱹᱭ ᱟᱫᱮᱭᱟ᱾ ᱟᱫᱚᱭ ᱞᱟᱹᱭ ᱟᱫᱮ ᱠᱷᱟᱱ ᱩᱱᱤ ᱨᱟᱡᱟ ᱫᱚ ᱚᱱᱟ ᱵᱟᱦᱟ ᱨᱮᱱᱟᱜ ᱧᱩᱛᱩᱢ ᱚᱸᱰᱮᱭ ᱞᱟᱹᱭ ᱠᱮᱫᱟ ᱡᱮ ᱱᱚᱣᱟ ᱵᱟᱦᱟ ᱨᱮᱱᱟᱜ ᱫᱚ ᱧᱩᱛᱩᱢ ᱫᱚ ᱱᱚᱣᱟ ᱠᱟᱱᱟ᱾ ᱛᱚᱵᱮ ᱩᱱᱤ ᱨᱟᱹᱱᱤ ᱫᱚ ᱟᱨᱦᱚᱸᱭ ᱦᱟᱨᱟ ᱚᱪᱚᱭᱮᱱᱟ᱾ ᱛᱚᱵᱮ ᱦᱟᱨᱟ ᱚᱪᱚᱭᱮᱱ ᱠᱷᱟᱡ ᱩᱱᱤ ᱫᱚ ᱪᱮᱫᱟᱜ ᱥᱮ ᱵᱟᱹᱲᱤᱡ ᱢᱚᱱᱟᱱ ᱨᱟᱹᱱᱤᱭ ᱛᱟᱦᱮᱸ ᱠᱟᱱᱟ, ᱟᱨ ᱩᱱᱠᱤᱱᱟᱜ ᱚᱱᱟ ᱠᱟᱛᱷᱟ ᱜᱮ ᱛᱟᱦᱮᱸ ᱞᱮᱱᱟ ᱡᱮ ᱡᱟᱦᱟᱸᱭᱴᱟᱜ ᱜᱮᱞᱟᱝ ᱦᱟᱨᱟᱜᱼᱟ, ᱩᱱᱤ ᱜᱮᱞᱟᱝ ᱜᱚᱡᱚᱜᱼᱟ᱾ ᱛᱚᱵᱮ ᱩᱱ ᱨᱮᱜᱮ, ᱩᱱ ᱦᱤᱞᱳᱜ ᱜᱮ ᱩᱱᱤ ᱨᱟᱹᱱᱤ ᱫᱚ ᱠᱚ ᱛᱩᱧ ᱜᱚᱡ ᱠᱮᱫᱮᱭᱟ᱾ ᱟᱨ ᱚᱱᱟ ᱞᱮᱠᱟᱜᱮ ᱟᱵᱚ ᱦᱚᱸ ᱱᱤᱛ ᱦᱚᱸ ᱚᱱᱟ ᱥᱟᱠᱨᱟᱛ ᱨᱮ ᱵᱮᱡᱷᱟ ᱵᱚ ᱛᱩᱧ ᱫᱟ, ᱟᱨ ᱩᱱᱤ ᱨᱟᱹᱱᱤ, ᱩᱱᱤ ᱵᱟᱹᱲᱤᱡ ᱢᱚᱱᱟᱱ ᱨᱟᱹᱱᱤ, ᱩᱱᱤ ᱜᱮᱵᱚᱱ ᱛᱩᱧᱮ ᱠᱟᱱᱟ᱾ ᱛᱚᱵᱮ ᱱᱚᱜᱼᱚ ᱱᱤᱭᱟᱹ ᱞᱟᱹᱜᱤᱫ ᱦᱚᱸ ᱥᱚᱦᱨᱟᱭ ᱯᱚᱨᱚᱵᱽ ᱠᱚ ᱢᱟᱱᱟᱣᱟ᱾ ᱥᱚᱦᱨᱟᱭ ᱯᱚᱨᱚᱵᱽ ᱨᱮᱱᱟᱜ ᱱᱚᱜᱼᱚ ᱱᱤᱭᱟᱹ ᱦᱚᱸ ᱢᱤᱫᱴᱮᱱ ᱠᱟᱹᱦᱱᱤ ᱢᱮᱱᱟᱜᱼᱟ᱾ ᱟᱨ ᱚᱱᱟ ᱛᱮᱜᱮ ᱟᱵᱚ ᱫᱚ ᱥᱚᱦᱨᱟᱭ ᱯᱚᱨᱚᱵᱽ ᱨᱮᱫᱚ ᱫᱟᱹᱭ ᱛᱟᱠᱚ ᱥᱮ ᱵᱤᱴᱤ ᱛᱟᱠᱚ ᱵᱚᱱ ᱱᱮᱣᱛᱟ ᱠᱚᱣᱟ᱾ ᱛᱚᱵᱮ ᱱᱚᱜᱼᱚ ᱱᱚᱝᱠᱟ ᱡᱟᱦᱟᱸ ᱥᱚᱦᱨᱟᱭ ᱯᱚᱨᱚᱵᱽ, ᱚᱱᱟ ᱨᱮᱱᱟᱜ ᱯᱮᱭᱟ ᱚᱡᱮ ᱥᱮ ᱯᱮᱭᱟ ᱠᱟᱨᱚᱱ ᱥᱮ ᱯᱮᱭᱟ ᱠᱟᱛᱷᱟ ᱟᱵᱚᱧ ᱞᱟᱹᱭᱟᱫ ᱵᱚᱱᱟ᱾ ᱛᱚᱵᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ, ᱛᱚ ᱞᱟᱭᱤᱠ ᱛᱟᱵᱚᱱ ᱯᱮ ᱟᱨ ᱦᱚᱲ ᱠᱚᱴᱷᱮᱱ ᱦᱚᱸ ᱥᱮᱭᱟᱨ ᱛᱟᱵᱚᱱ ᱯᱮ, ᱡᱮᱢᱚᱱ ᱠᱤ ᱱᱟᱣᱟ ᱡᱩᱣᱟᱹᱱ ᱠᱚᱲᱟ ᱠᱩᱲᱤ ᱠᱚ ᱥᱮ ᱜᱤᱫᱽᱨᱟᱹ ᱠᱚ ᱱᱚᱣᱟ ᱠᱟᱛᱷᱟ ᱠᱚ ᱵᱟᱰᱟᱭ ᱧᱟᱢ ᱫᱟᱲᱮᱭᱟᱜᱼᱟ᱾ ᱟᱨ ᱡᱩᱫᱤ ᱱᱤᱛᱚᱜ ᱦᱟᱹᱵᱤᱡ ᱱᱚᱣᱟ ᱥᱟᱱᱛᱟᱞᱤ ᱟᱲᱟᱝ ᱭᱩᱴᱩᱵᱽ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜᱼᱟ, ᱛᱚ ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱚᱝᱠᱟ ᱜᱮ ᱤᱧ ᱥᱚᱢᱟᱡᱽ ᱵᱟᱵᱚᱫ ᱠᱟᱛᱷᱟ ᱟᱹᱜᱩ ᱛᱮᱜᱮᱧ ᱛᱟᱦᱮᱱ ᱛᱟᱵᱚᱱ ᱛᱟᱦᱮᱱᱟ᱾ ᱟᱨ ᱱᱤᱛᱚᱜ ᱦᱟᱸᱜ ᱥᱚᱦᱨᱟᱭ ᱨᱮᱱᱟᱜ ᱟᱹᱰᱤᱜᱟᱱ ᱵᱷᱤᱰᱤᱭᱳ ᱠᱚ ᱛᱟᱦᱮᱱᱟ, ᱮᱱᱮᱡ ᱥᱮᱨᱮᱧ ᱵᱷᱤᱰᱤᱭᱳ ᱠᱚᱦᱚᱸ ᱛᱟᱦᱮᱱᱟ, ᱟᱨ ᱠᱟᱛᱷᱟ ᱠᱚᱦᱚᱸ ᱛᱟᱦᱮᱱᱟ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱦᱟᱨ᱾